ᱵᱟᱦᱟ ᱵᱚᱸᱜᱟ᱾ ᱢᱟᱜᱽ ᱵᱚᱸᱜᱟ ᱯᱟᱨᱚᱢ ᱥᱟᱶ ᱛᱮᱜᱮ ᱯᱷᱟᱹᱜᱩᱱ ᱵᱚᱸᱜᱟ ᱥᱮᱴᱮᱨᱚᱜᱼᱟ᱾ ᱯᱷᱟᱹᱜᱩᱱ ᱵᱚᱸᱜᱟ ᱧᱩᱨᱩᱜ ᱥᱟᱶ ᱛᱮᱜᱮ ᱫᱟᱨᱮ ᱨᱮ ᱱᱟᱣᱟ ᱥᱟᱠᱟᱢ ᱥᱟᱜᱮᱱᱚᱜᱼᱟ᱾ ᱫᱷᱟᱹᱨᱛᱤ ᱟᱭᱳ ᱱᱟᱣᱟ ᱨᱩᱯ ᱛᱮᱭ ᱥᱟᱡᱟᱜᱼᱟᱭ᱾ ᱚᱱᱠᱟᱜᱮ ᱟᱵᱚ ᱟᱹᱫᱤᱵᱟᱹᱥᱤ ᱠᱷᱮᱨᱣᱟᱞ ᱡᱟᱹᱛᱤ ᱠᱚᱣᱟᱜ ᱯᱷᱟᱹᱜᱩᱱ ᱵᱚᱸᱜᱟ ᱠᱷᱚᱱ ᱪᱟᱹᱛ ᱵᱚᱸᱜᱟ ᱢᱤᱫᱴᱟᱝ ᱢᱟᱨᱟᱝ ᱯᱚᱨᱚᱵᱽ ᱞᱮᱠᱟᱛᱮ ᱥᱮᱴᱮᱨᱚᱜᱼᱟ ᱵᱟᱦᱟ ᱯᱚᱨᱚᱵᱽ᱾ ᱵᱟᱦᱟ ᱨᱮᱫᱚ ᱱᱟᱜ ᱵᱚᱱ ᱵᱚᱸᱜᱟᱭᱟ ᱱᱟᱣᱟ ᱵᱟᱦᱟ ᱟᱨ ᱱᱟᱣᱟ ᱡᱚ᱾ ᱵᱟᱦᱟ ᱯᱚᱨᱚᱵᱽ ᱫᱚ ᱯᱮ ᱢᱟᱦᱟ ᱨᱮ ᱦᱟᱹᱴᱤᱧ ᱟᱠᱟᱱᱟ᱾ ᱯᱩᱭᱞᱩ ᱫᱚ ᱵᱚᱸᱜᱟ ᱠᱚ ᱩᱢ ᱱᱟᱲᱠᱟ, ᱫᱚᱥᱟᱨ ᱫᱚ ᱵᱚᱸᱜᱟ ᱦᱤᱞᱳᱜ, ᱛᱮᱥᱟᱨ ᱫᱚ ᱵᱟᱦᱟ ᱥᱮᱸᱫᱽᱨᱟ᱾ ᱩᱢ ᱱᱟᱲᱠᱟ ᱦᱤᱞᱳᱜ ᱟᱹᱛᱩ ᱡᱟᱠᱟᱛ ᱟᱭᱳ ᱦᱚᱲ ᱠᱚ ᱚᱲᱟᱜ ᱫᱩᱣᱟᱹᱨ, ᱨᱟᱪᱟ ᱠᱚ, ᱪᱷᱟᱴᱠᱟ ᱠᱚ ᱜᱮᱡ ᱜᱩᱨᱤᱡ ᱜᱚᱫᱟ᱾ ᱠᱚᱲᱟ ᱠᱚᱫᱚ ᱡᱟᱦᱮᱨ ᱥᱟᱹᱲᱤᱢ ᱫᱟᱵ ᱞᱟᱹᱜᱤᱫ ᱩᱢ ᱱᱟᱲᱠᱟ ᱯᱷᱟᱨᱪᱟ ᱠᱟᱛᱮ ᱡᱟᱦᱮᱨ ᱛᱮᱠᱚ ᱥᱮᱱᱚᱜᱼᱟ᱾ ᱱᱟᱭᱠᱮ ᱫᱚ ᱞᱚᱴᱟ ᱫᱟᱜ ᱥᱤᱸᱫᱩᱨ ᱟᱛᱮ ᱡᱟᱦᱮᱨ ᱜᱟᱲ ᱪᱟᱞᱟᱜᱼᱟᱭ᱾ ᱡᱟᱦᱮᱨ ᱨᱮ ᱵᱚᱸᱜᱟ ᱠᱚᱭ ᱩᱢ ᱟᱹᱨᱩᱵ ᱠᱚᱣᱟᱭ᱾ ᱚᱱᱟ ᱯᱚᱨᱮ ᱚᱲᱟᱜ ᱛᱮ ᱨᱩᱣᱟᱹᱲ ᱪᱟᱞᱟᱜᱼᱟᱭ᱾ ᱠᱩᱰᱟᱹᱢ ᱱᱟᱭᱠᱮ ᱫᱚ ᱟᱹᱛᱩ ᱦᱚᱲ ᱠᱚ ᱱᱟᱭᱠᱮ ᱵᱟᱵᱟ ᱚᱲᱟᱜ ᱨᱮ ᱡᱟᱣᱨᱟ ᱠᱚᱣᱟᱭ᱾ ᱟᱹᱛᱩ ᱦᱚᱲ ᱡᱟᱣᱨᱟ ᱞᱮᱱᱠᱷᱟᱱ ᱠᱚ ᱱᱟᱭᱠᱮ ᱵᱟᱵᱟ ᱫᱚ ᱞᱚᱴᱟ ᱫᱟᱜ ᱟᱛᱮ ᱵᱚᱸᱜᱟ ᱠᱚ ᱨᱩᱢ ᱰᱟᱠᱟᱣ ᱠᱚᱣᱟᱭ᱾ ᱤᱱᱟᱹ ᱦᱤᱞᱳᱜ ᱨᱮᱱᱟᱜ ᱠᱟᱹᱢᱤ ᱫᱚ ᱚᱱᱠᱟ ᱠᱟᱛᱮ ᱜᱮ ᱪᱟᱵᱟᱜᱼᱟ᱾ ᱥᱟᱹᱨᱫᱤ ᱢᱟᱦᱟ᱾ ᱥᱟᱹᱨᱫᱤ ᱢᱟᱦᱟ ᱦᱤᱞᱳᱜ ᱟᱹᱛᱩ ᱦᱚᱲ ᱠᱚᱫᱚ ᱩᱢ ᱯᱷᱟᱨᱪᱟ ᱠᱟᱛᱮ ᱱᱟᱭᱠᱮ ᱚᱲᱟᱜ ᱛᱮ ᱛᱩᱢᱫᱟᱜ ᱴᱟᱢᱟᱠ ᱛᱮᱠᱚ ᱦᱤᱡᱩᱜᱼᱟ᱾ ᱱᱟᱭᱠᱮ ᱵᱟᱵᱟ ᱫᱚ ᱮᱱᱮᱡ ᱥᱮᱨᱮᱧ ᱠᱟᱛᱮ ᱡᱟᱦᱮᱨ ᱛᱮᱠᱚ ᱤᱫᱤᱭᱮᱭᱟ᱾ ᱱᱟᱭᱠᱮ ᱵᱟᱵᱟ ᱫᱚ ᱡᱟᱦᱮᱨ ᱛᱷᱟᱱ ᱨᱮ ᱡᱟᱦᱮᱨ ᱟᱭᱳ, ᱢᱟᱨᱟᱝ ᱵᱩᱨᱩ ᱥᱟᱶᱛᱮ ᱨᱮ ᱢᱚᱬᱮ ᱠᱚ ᱛᱩᱨᱩᱭ ᱠᱚ ᱫᱮᱵᱟ ᱥᱮᱵᱟ ᱠᱚᱣᱟ᱾ ᱡᱟᱦᱮᱨ ᱨᱮ ᱥᱟᱨᱡᱚᱢ ᱵᱟᱦᱟ, ᱢᱟᱛᱠᱚᱢ ᱵᱟᱦᱟ ᱵᱚᱱ ᱵᱚᱸᱜᱟᱭᱟ ᱟᱨ ᱥᱟᱨᱡᱚᱢ ᱵᱟᱦᱟ ᱛᱮᱵᱚᱱ ᱵᱟᱦᱟᱜᱼᱟ᱾ ᱵᱚᱸᱜᱟ ᱢᱩᱪᱟᱹᱫ ᱟᱭᱢᱟ ᱱᱟᱱᱟ ᱦᱩᱱᱟᱹᱨ ᱠᱟᱹᱢᱤ ᱠᱚ ᱪᱩᱠᱟᱹᱣ ᱠᱟᱛᱮ ᱢᱟᱡᱟᱱ ᱵᱮᱲᱟ ᱫᱚ ᱠᱩᱲᱤ ᱠᱚ ᱠᱚᱲᱟ ᱠᱚ ᱦᱤᱡᱩᱜ ᱟᱠᱚ᱾ ᱮᱱᱮᱡ ᱥᱮᱨᱮᱧ ᱠᱟᱛᱮ ᱱᱟᱭᱠᱮ ᱵᱟᱵᱟ ᱫᱚ ᱚᱲᱟᱜ ᱛᱮᱠᱚ ᱫᱟᱨᱟᱢ ᱤᱫᱤᱭᱮᱭᱟ᱾ ᱱᱟᱭᱠᱮ ᱵᱟᱵᱟ ᱫᱚ ᱫᱩᱣᱟᱹᱨ ᱫᱩᱣᱟᱹᱨ ᱡᱟᱸᱜᱟ ᱠᱚ ᱟᱹᱨᱩᱵᱮᱭᱟ ᱟᱨ ᱟᱹᱨᱩᱵ ᱦᱚᱲ ᱠᱚᱫᱚ ᱜᱚᱪᱷᱟ ᱨᱮ ᱵᱟᱦᱟᱭ ᱮᱢ ᱪᱟᱞ ᱟᱠᱚᱣᱟ᱾ ᱱᱟᱭᱠᱮ ᱵᱟᱵᱟ ᱚᱲᱟᱜ ᱤᱫᱤ ᱦᱚᱴᱚ ᱠᱟᱛᱮ ᱟᱛᱳ ᱨᱮᱱ ᱦᱚᱲ ᱜᱚᱴᱟ ᱧᱤᱫᱟᱹ ᱵᱟᱦᱟ ᱠᱚ ᱮᱱᱮᱡ ᱥᱮᱨᱮᱧᱟ᱾ ᱥᱟᱹᱨᱫᱤ ᱦᱤᱞᱳᱜᱟᱜ ᱠᱟᱹᱢᱤ ᱫᱚ ᱱᱚᱝᱠᱟ ᱠᱟᱛᱮ ᱜᱮ ᱥᱟᱹᱛ ᱮᱱᱟ᱾ ᱥᱟᱹᱨᱫᱤ ᱫᱚᱥᱟᱨ ᱦᱤᱞᱳᱜ ᱫᱚ ᱵᱟᱦᱟ ᱥᱮᱸᱫᱽᱨᱟ᱾ ᱜᱟᱱᱚᱜ ᱠᱚᱫᱚ ᱫᱟᱜ ᱠᱚ ᱫᱩᱞᱟ ᱟᱨ ᱠᱚᱲᱟ ᱠᱚ ᱥᱮᱸᱫᱽᱨᱟ ᱛᱮᱠᱚ ᱪᱟᱞᱟᱜᱼᱟ᱾ ᱡᱟᱦᱟᱸ ᱜᱮ ᱧᱟᱢᱚᱜ ᱵᱟᱝ ᱧᱟᱢᱚᱜ ᱜᱚᱡ ᱠᱟᱛᱮ ᱱᱟᱭᱠᱮ ᱚᱲᱟᱜ ᱛᱮᱠᱚ ᱥᱮᱴᱮᱨᱚᱜᱼᱟ᱾ ᱚᱲᱟᱜ ᱵᱚᱞᱚᱱ ᱢᱟᱲᱟᱝ ᱛᱮ ᱥᱤᱠᱟᱹᱨᱤᱭᱟᱹ ᱦᱚᱲ ᱠᱚᱣᱟᱜ ᱡᱟᱸᱜᱟ ᱠᱚ ᱟᱹᱨᱩᱵ ᱠᱟᱛᱮ ᱫᱟᱨᱟᱢ ᱫᱟᱜ ᱠᱚᱣᱟ᱾ ᱱᱚᱝᱠᱟ ᱱᱟᱱᱟ ᱦᱩᱱᱟᱹᱨ ᱠᱟᱹᱢᱤ ᱦᱚᱨᱟ ᱛᱮᱜᱮ ᱟᱵᱚ ᱠᱷᱮᱨᱣᱟᱞ ᱡᱟᱹᱛᱤ ᱵᱟᱦᱟ ᱯᱚᱨᱚᱵᱽ ᱵᱚᱱ ᱢᱟᱱᱟᱣᱟ᱾ ᱱᱩᱠᱤᱱ ᱫᱚ ᱛᱚᱠᱚᱭ ᱠᱤᱱ ᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ? ᱱᱩᱠᱤᱱ ᱫᱚ ᱛᱚᱠᱚᱭ ᱠᱤᱱ ᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ? ᱱᱩᱠᱤᱱ ᱫᱚ ᱛᱚᱠᱚᱭ ᱠᱤᱱ ᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ? ᱱᱩᱠᱤᱱ ᱫᱚ ᱛᱚᱠᱚᱭ ᱠᱤᱱ ᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ? ᱱᱩᱠᱤᱱ ᱫᱚ ᱡᱟᱦᱮᱨ ᱱᱟᱭᱚ ᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ? ᱱᱩᱠᱤᱱ ᱫᱚ ᱡᱟᱦᱮᱨ ᱱᱟᱭᱚ ᱡᱟ ᱜᱚᱸᱥᱟᱭ, ᱱᱩᱠᱤᱱ ᱫᱚ ᱛᱤᱨᱮ ᱥᱟᱠᱚᱢ? ᱱᱩᱠᱤᱱ ᱫᱚ ᱢᱟᱨᱟᱝ ᱫᱮᱣᱟ ᱡᱟ ᱜᱚᱸᱥᱟᱭ, ᱱᱩᱠᱤᱱ ᱫᱚ ᱛᱤᱨᱮ ᱠᱟᱹᱯᱤ? ᱱᱩᱠᱤᱱ ᱫᱚ ᱢᱟᱨᱟᱝ ᱫᱮᱣᱟ, ᱡᱟ ᱜᱚᱸᱥᱟᱭ ᱱᱩᱠᱤᱱ ᱫᱚ ᱛᱤᱨᱮ ᱠᱟᱹᱯᱤ᱾ ᱱᱩᱠᱤᱱ ᱫᱚ ᱛᱚᱠᱚᱭ ᱨᱤᱱ ᱦᱚᱯᱚᱱ ᱠᱤᱱ ᱡᱟ ᱜᱚᱸᱥᱟᱭ ᱱᱩᱠᱤᱱ ᱫᱚ ᱛᱤᱨᱮ ᱟᱥᱟ᱾ ᱱᱩᱠᱤᱱ ᱫᱚ ᱛᱚᱠᱚᱭ ᱨᱤᱱ ᱦᱚᱯᱚᱱ ᱠᱤᱱ ᱡᱟ ᱜᱚᱸᱥᱟᱭ ᱱᱩᱠᱤᱱ ᱫᱚ ᱛᱤᱨᱮ ᱟᱥᱟ᱾ ᱱᱩᱠᱤᱱ ᱫᱚ ᱛᱚᱠᱚᱭ ᱨᱤᱱ ᱜᱟᱬᱟ ᱠᱤᱱ ᱡᱟ ᱜᱚᱸᱥᱟᱭ ᱱᱩᱠᱤᱱ ᱫᱚ ᱡᱚᱲᱟ ᱠᱟᱢᱟ᱾ ᱱᱩᱠᱤᱱ ᱫᱚ ᱛᱚᱠᱚᱭ ᱨᱤᱱ ᱜᱟᱬᱟ ᱠᱤᱱ ᱡᱟ ᱜᱚᱸᱥᱟᱭ ᱱᱩᱠᱤᱱ ᱫᱚ ᱡᱚᱲᱟ ᱠᱟᱢᱟ᱾